ᱛᱚ ᱧᱮᱞᱮ ᱫᱚ ᱪᱤᱠᱟ ᱜᱮᱜᱮᱨ ᱠᱷᱟᱡ ᱦᱟᱹᱥᱩ ᱜᱮᱭᱟ, ᱦᱮᱸ ᱥᱮ ᱵᱟᱝ? ᱟᱫᱚ ᱚᱱᱠᱟ ᱜᱮ ᱢᱟᱱ ᱞᱤᱭᱟ ᱟᱢ ᱫᱚ ᱢᱤᱫᱴᱮᱡ ᱡᱟᱭᱜᱟ ᱨᱮᱢ ᱪᱟᱞᱟᱣ ᱠᱟᱱ ᱛᱟᱦᱮᱸᱫ, ᱚᱠᱟ ᱫᱚ ᱧᱮᱞᱮ ᱠᱚ ᱛᱟᱦᱮᱸ ᱠᱟᱱᱟ, ᱛᱚ ᱚᱸᱰᱮ ᱧᱮᱞᱮ ᱠᱚ ᱜᱮᱨ ᱠᱮᱫ ᱢᱮᱭᱟ, ᱴᱷᱤᱠ ᱜᱮᱭᱟ? ᱟᱫᱚ ᱧᱮᱞᱮ ᱠᱚ ᱜᱮᱨ ᱞᱮᱱᱠᱷᱟᱱ ᱫᱚ ᱪᱤᱠᱟᱹᱜ ᱟᱢ? ᱫᱚᱱ ᱵᱟᱲᱟ ᱜᱮᱭᱟᱢ, ᱦᱟᱱᱛᱮ ᱱᱟᱛᱮᱢ ᱠᱩᱪᱩᱲ ᱜᱮᱭᱟᱢ, ᱦᱮᱸ ᱥᱮ ᱵᱟᱝ? ᱟᱫᱚ ᱪᱮᱫ ᱞᱮᱠᱟᱢ ᱧᱮᱞᱚᱜᱼᱟ? ᱚᱱᱠᱟ ᱰᱤᱡᱮ ᱨᱮ ᱰᱟᱱᱥ ᱮᱫ ᱠᱟᱱ ᱞᱮᱠᱟ, ᱦᱮᱸ ᱥᱮ ᱵᱟᱝ? ᱩᱱᱠᱩ ᱰᱤᱡᱮ ᱨᱮ ᱰᱟᱱᱥ ᱮᱫ ᱠᱟᱱ ᱞᱮᱠᱟᱢ ᱧᱮᱞᱚᱜᱼᱟ, ᱦᱮᱸ ᱥᱮ ᱵᱟᱝ? ᱚᱱᱟ ᱱᱟ, ᱡᱮᱭᱥᱮ ᱠᱩᱲᱤ ᱜᱤᱫᱽᱨᱟᱹ ᱵᱟᱠᱚ ᱜᱟᱞᱢᱟᱨᱟᱜᱼᱟ, ᱚᱱᱟ ᱱᱟ ᱱᱚᱛᱮ ᱢᱮ, ᱦᱟᱱᱟ ᱱᱟ ᱱᱚᱛᱮ ᱢᱮ, ᱦᱮᱸ ᱥᱮ ᱵᱟᱝ? ᱟᱫᱚ ᱚᱱᱠᱟ ᱜᱮ ᱯᱮᱭᱟ ᱯᱩᱱᱭᱟ ᱠᱩᱲᱤ ᱜᱤᱫᱽᱨᱟᱹ ᱵᱟᱡᱟᱨ ᱛᱮᱠᱚ ᱪᱟᱞᱟᱣ ᱠᱟᱱᱟ, ᱟᱨ ᱩᱱᱠᱩ ᱵᱟᱡᱟᱨ ᱚᱱᱟ ᱥᱨᱤᱝᱜᱟᱨ ᱥᱴᱳᱨ ᱨᱮ ᱪᱮᱫ ᱠᱚᱪᱚ ᱵᱟᱠᱚ ᱦᱟᱛᱟᱣᱟ, ᱱᱚᱣᱟ ᱱᱟ ᱦᱟᱱᱟ ᱱᱟ ᱦᱟᱛᱟᱣ ᱢᱮ ᱚᱱᱠᱟ᱾ ᱟᱫᱚ ᱚᱱᱠᱟ ᱠᱚ ᱜᱟᱞᱢᱟᱨᱟᱜ ᱠᱟᱱᱟ, ᱱᱚᱣᱟ ᱱᱟ ᱠᱟᱰᱟ ᱜᱩᱯᱤ ᱦᱚᱲ ᱫᱚ ᱚᱱᱛᱮ ᱚᱠᱟ ᱥᱮᱫ ᱤᱧ ᱫᱟᱜ ᱥᱮᱫ ᱤᱧ ᱪᱟᱞᱟᱣ ᱞᱮᱱᱟ, ᱚᱱᱛᱮ ᱜᱮ ᱪᱟᱞᱟᱣ ᱮᱱᱟᱭ᱾ ᱟᱨ ᱚᱱᱛᱮ ᱪᱟᱞᱟᱣ ᱯᱟᱨᱚᱢ ᱮᱱᱟ, ᱤᱥᱠᱮ ᱯᱟᱨᱚᱢ ᱠᱟᱛᱮ ᱟᱨᱦᱚᱸᱭ ᱨᱩᱣᱟᱹᱲ ᱮᱱᱟ᱾ ᱟᱫᱚ ᱨᱩᱣᱟᱹᱲ ᱠᱟᱛᱮ ᱱᱚᱝᱠᱟᱭ ᱩᱭᱩᱝ ᱫᱟᱭ ᱚᱱᱛᱮ, ᱚᱠᱟ ᱤᱧ ᱫᱟᱜ ᱥᱮᱫ ᱤᱧ ᱫᱩᱲᱩᱵ ᱠᱟᱱ ᱛᱟᱦᱮᱸᱫ, ᱚᱱᱛᱮ ᱨᱮᱜᱮ ᱩᱱᱤ ᱱᱚᱝᱠᱟᱭ ᱩᱭᱩᱝ ᱫᱟᱭ, ᱟᱨᱮ ᱧᱮᱞ ᱮᱫᱟ, ᱢᱤᱫ ᱜᱷᱟᱹᱲᱤᱡ ᱛᱷᱤᱨᱚᱜ ᱠᱟᱱᱟ, ᱟᱨᱦᱚᱸᱭ ᱨᱩᱣᱟᱹᱲᱚᱜ ᱠᱟᱱᱟ᱾ ᱟᱨᱦᱚᱸ ᱪᱟᱞᱟᱣ ᱪᱟᱞᱟᱣ ᱠᱟᱛᱮ ᱟᱛᱨᱟ ᱡᱷᱟᱹᱞ ᱟᱨᱦᱚᱸ ᱱᱚᱝᱠᱟ ᱟᱹᱰᱤ ᱱᱚᱞᱟᱣ ᱛᱮ ᱠᱚᱭᱚᱜ ᱫᱟᱭ, ᱟᱨᱦᱚᱸᱭ ᱨᱩᱣᱟᱹᱲ ᱧᱚᱜᱚᱜ ᱠᱟᱱᱟ, ᱟᱨᱦᱚᱸᱭ ᱧᱮᱞ ᱮᱫᱟ᱾ ᱟᱨᱮ ᱦᱩᱫᱤᱥᱚᱜ ᱠᱟᱱᱟ ᱮᱠᱫᱚᱢ ᱟᱹᱰᱤ, ᱤᱧ ᱧᱮᱞᱮ ᱠᱟᱹᱱᱟᱹᱧ ᱵᱚᱞᱮ ᱪᱮᱫ ᱮ ᱧᱮᱞ ᱮᱫᱟ, ᱟᱪᱪᱷᱟ ᱪᱮᱫ ᱦᱩᱫᱤᱥᱚᱜ ᱠᱟᱱᱟ ᱵᱚᱞᱮ, ᱪᱮᱫ ᱩᱱᱟᱹᱜ ᱜᱚᱨ ᱛᱮᱫᱚᱭ ᱧᱮᱞ ᱮᱫᱟ, ᱚᱸᱰᱮ ᱢᱟ ᱤᱧ ᱫᱟᱜ ᱥᱮᱫ ᱤᱧ ᱫᱩᱲᱩᱵ ᱞᱮᱱᱟ᱾ ᱟᱫᱚ ᱠᱟᱹᱦᱤ ᱚᱱᱟ ᱜᱮ ᱛᱷᱚᱨ ᱵᱟᱭ ᱧᱮᱞ ᱮᱫᱟ, ᱚᱱᱠᱟᱭ ᱫᱟᱹᱧ᱾ ᱟᱫᱚ ᱚᱱᱠᱟᱧ ᱧᱮᱞᱮ ᱠᱟᱱ ᱠᱷᱟᱡ ᱫᱚ ᱤᱧ ᱦᱚᱸᱧ ᱦᱩᱫᱤᱥ ᱠᱮᱫᱟ, ᱦᱟᱯᱮ ᱟᱪᱪᱷᱟ ᱤᱧ ᱦᱚᱸᱧ ᱛᱤᱸᱜᱩ ᱞᱮᱱ ᱜᱮ, ᱟᱪᱪᱷᱟ ᱩᱱᱤ ᱪᱟᱞᱟᱣ ᱪᱟᱞᱟᱣ ᱠᱟᱛᱮ ᱤᱧ ᱦᱚᱸᱧ ᱧᱮᱞᱟ ᱵᱚᱞᱮ ᱪᱮᱫ ᱢᱮᱱᱟᱜᱼᱟ ᱚᱸᱰᱮ᱾ ᱟᱫᱚ ᱚᱱᱠᱟ ᱜᱮ ᱢᱤᱫ ᱜᱷᱟᱹᱲᱤ ᱵᱟᱫ ᱩᱱᱤ ᱫᱚ ᱟᱹᱰᱤ ᱜᱷᱟᱹᱲᱤ ᱵᱟᱫ ᱚᱸᱰᱮ ᱠᱷᱚᱡ ᱚᱪᱚᱜ ᱮᱱᱟᱭ᱾ ᱟᱫᱚ ᱛᱚ ᱩᱱᱤ ᱚᱪᱚᱜ ᱮᱱ ᱠᱷᱟᱡ ᱤᱧ ᱪᱟᱞᱟᱣ ᱮᱱᱟ, ᱦᱟᱯᱮ ᱟᱪᱪᱷᱟᱧ ᱧᱮᱞ ᱠᱟᱜ ᱞᱮᱜᱮ ᱪᱮᱫ ᱮ ᱧᱮᱞ ᱮᱫᱟ, ᱟᱪᱪᱷᱟ ᱚᱸᱰᱮ ᱢᱟ ᱤᱧ ᱫᱟᱜ ᱥᱮᱫ ᱤᱧ ᱫᱩᱲᱩᱵ ᱞᱮᱱᱟ, ᱪᱮᱫ ᱮ ᱧᱮᱞ ᱮᱫᱟᱭ᱾ ᱟᱫᱚᱧ ᱪᱟᱞᱟᱣ ᱮᱱᱟ, ᱮᱠᱟᱞ ᱧᱮᱞ ᱠᱤᱫᱟᱹᱧ ᱚᱱᱟ ᱯᱟᱹᱪᱷᱟᱹᱲ ᱫᱤᱱ ᱛᱟᱦᱮᱸ ᱠᱟᱱᱟ ᱛᱚ, ᱥᱟᱨᱡᱚᱢ ᱥᱟᱠᱟᱢ ᱧᱩᱨᱦᱟᱹᱣ ᱠᱟᱱ ᱛᱟᱦᱮᱸᱜᱼᱟ᱾ ᱟᱫᱚ ᱚᱱᱟ ᱵᱟᱨᱭᱟ ᱥᱟᱨᱡᱚᱢ ᱥᱟᱠᱟᱢ ᱟᱹᱰᱤ ᱢᱚᱡᱽ ᱟᱴᱮᱫ ᱠᱟᱱᱟ, ᱟᱨ ᱚᱱᱟ ᱥᱟᱨᱡᱚᱢ ᱥᱟᱠᱟᱢ ᱪᱮᱛᱟᱱ ᱨᱮᱜᱮ ᱚᱱᱟ ᱤᱡ ᱫᱚ ᱟᱹᱰᱤ ᱢᱚᱡᱽ ᱧᱩᱨᱦᱟᱹᱣ ᱠᱟᱱᱟ᱾ ᱟᱫᱚᱧ ᱵᱩᱡᱷᱟᱹᱣ ᱠᱮᱫᱟ, ᱦᱚ, ᱱᱚᱜᱼᱚᱭ ᱱᱚᱣᱟ ᱧᱮᱞ ᱛᱮᱜᱮ ᱱᱩᱭ ᱫᱚ᱾ ᱥᱟᱱᱟᱢ ᱠᱚ ᱡᱚᱦᱟᱨ᱾ ᱛᱚ ᱛᱮᱦᱮᱧᱟᱜ ᱱᱚᱣᱟ ᱵᱷᱤᱰᱤᱭᱳ ᱨᱮᱫᱚ ᱵᱚᱱ ᱪᱮᱫᱟ ᱜᱩᱱ ᱥᱩᱛᱨᱚ ᱥᱚᱝᱠᱷᱟ, ᱟᱨ ᱱᱚᱣᱟ ᱫᱚ ᱛᱮᱥᱟᱨ ᱵᱷᱤᱰᱤᱭᱳ ᱠᱟᱱᱟ, ᱟᱨ ᱱᱚᱣᱟ ᱠᱷᱚᱱ ᱞᱟᱦᱟᱨᱮ ᱵᱟᱨᱭᱟ ᱵᱷᱤᱰᱤᱭᱳ ᱵᱮᱱᱟᱣ ᱪᱩᱠᱟᱹᱣ ᱠᱟᱱᱟ, ᱚᱱᱟ ᱡᱟᱦᱟᱸᱭ ᱵᱟᱯᱮ ᱧᱮᱞ ᱠᱟᱜ ᱠᱷᱟᱡ ᱧᱮᱞ ᱛᱟᱵᱚᱱ ᱯᱮ᱾ ᱟᱨ ᱱᱤᱭᱟᱹ ᱫᱚ ᱞᱟᱥᱴ ᱵᱷᱤᱰᱤᱭᱳ ᱠᱟᱱᱟ ᱜᱩᱱ ᱥᱩᱛᱨᱚ ᱨᱮᱭᱟᱜ᱾ ᱛᱚ ᱫᱮᱞᱟ ᱵᱚᱱ ᱮᱦᱚᱵ ᱞᱟᱹᱜᱤᱫ ᱵᱟᱝ ᱵᱤᱞᱚᱢ ᱠᱟᱛᱮ᱾ ᱡᱚᱛᱚ ᱠᱷᱚᱱ ᱞᱟᱦᱟ ᱫᱚᱵᱚᱱ ᱪᱮᱫᱟ ᱴᱮᱨᱤᱰᱳᱠᱟᱭᱴᱟᱥ᱾ ᱛᱚ ᱴᱮᱨᱤᱰᱳᱠᱟᱭᱴᱟᱥ ᱨᱮ ᱛᱤᱱᱟᱹᱜ ᱜᱩᱱ ᱥᱩᱛᱨᱚ ᱢᱮᱱᱟᱜᱼᱟ? ᱛᱚ ᱱᱩᱠᱩ ᱨᱮᱫᱚ ᱢᱮᱱᱟᱜᱼᱟ 1300 ᱥᱮ ᱞᱮᱠᱟᱨ ᱠᱮ 1600 ᱛᱟᱠ ᱱᱩᱠᱩᱣᱟᱜ ᱫᱚ ᱜᱩᱱ ᱥᱩᱛᱨᱚ ᱢᱮᱱᱟᱜᱼᱟ᱾ ᱛᱚ ᱱᱚᱣᱟ ᱨᱮᱭᱟᱜ ᱴᱨᱤᱠ ᱫᱚ ᱵᱟᱹᱱᱩᱜᱼᱟ, ᱚᱱᱟᱛᱮ ᱮᱱᱠᱟ ᱛᱮᱜᱮ ᱭᱟᱫ ᱫᱚᱦᱚᱭ ᱛᱟᱵᱚᱱ ᱯᱮ᱾ ᱟᱨ ᱟᱜᱽᱞᱟ ᱫᱚ ᱦᱮᱱᱟᱜᱼᱟ ᱠᱟᱝᱜᱟᱨᱩ᱾ ᱛᱚ ᱠᱟᱝᱜᱟᱨᱩ ᱫᱚ ᱢᱤᱫᱴᱮᱡ ᱡᱟᱱᱣᱟᱨ ᱠᱟᱱᱟ ᱠᱚ᱾ ᱛᱚ ᱱᱩᱠᱩ ᱫᱚ ᱱᱩᱭᱟᱜ ᱜᱩᱱ ᱥᱩᱛᱨᱚ ᱚᱠᱟ ᱞᱮᱠᱟ ᱵᱚᱱ ᱪᱮᱫᱟ? ᱛᱚ ᱠᱟᱝᱜᱟᱨᱩ ᱫᱚ ᱟᱹᱰᱤ ᱥᱯᱤᱰ ᱫᱚ ᱵᱟᱠᱚ ᱫᱟᱹᱲ ᱫᱟᱲᱮᱭᱟᱜᱼᱟ, ᱴᱷᱤᱠ ᱜᱮᱭᱟ? ᱱᱩᱠᱩ ᱫᱚ ᱥᱞᱳ ᱥᱞᱳ ᱠᱚ ᱫᱟᱹᱲᱟ, ᱵᱟᱹᱭ ᱵᱟᱹᱭ, ᱢᱚᱛᱞᱚᱵ ᱥᱞᱳ ᱥᱞᱳ᱾ ᱛᱚ ᱥᱞᱳ ᱥᱞᱳ ᱫᱚ ᱱᱚᱝᱠᱟᱧ ᱚᱞ ᱠᱮᱫᱟ, ᱥᱞᱳ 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 ᱠᱚ ᱫᱟᱹᱲᱟ, ᱴᱷᱤᱠ ᱜᱮᱭᱟ? ᱛᱚ ᱥᱞᱳ ᱥᱞᱳ ᱠᱷᱚᱱ ᱱᱚᱣᱟ ᱫᱚᱧ ᱩᱰᱩᱝ ᱠᱮᱫᱟ 16᱾ ᱛᱚ ᱱᱚᱣᱟ ᱜᱩᱱ ᱥᱩᱛᱨᱚ ᱫᱚ ᱦᱩᱭᱱᱟ 16, ᱴᱷᱤᱠ ᱜᱮᱭᱟ? ᱟᱨ ᱤᱥᱠᱮ ᱵᱟᱫ ᱦᱩᱭᱱᱟ ᱢᱩᱨᱜᱤ, ᱥᱤᱢ, ᱦᱮᱸ ᱥᱮ? ᱛᱚ ᱡᱚᱛᱚ ᱚᱲᱟᱜ ᱨᱮ ᱥᱤᱢ ᱠᱚ ᱛᱟᱦᱮᱱᱚᱜ ᱠᱟᱱᱟ᱾ ᱛᱚ ᱥᱤᱢ ᱵᱚᱱ ᱡᱚᱢᱮᱫ ᱠᱚᱣᱟ, ᱢᱩᱨᱜᱤ ᱵᱚᱱ ᱡᱚᱢᱮᱫ ᱠᱚᱣᱟ, ᱢᱤᱫ ᱛᱟᱞᱟ ᱫᱚ ᱵᱟᱝ, ᱠᱟᱵᱷᱤ ᱠᱟᱵᱷᱤ, ᱦᱮᱸ ᱥᱮ ᱵᱟᱝ? ᱛᱚ ᱠᱟᱵᱷᱤ ᱠᱟᱵᱷᱤ ᱵᱚᱱ ᱡᱚᱢᱮᱫ ᱠᱚᱣᱟ, ᱦᱮᱸ ᱥᱮ ᱵᱟᱝ? ᱛᱚ ᱠᱟᱵᱷᱤ ᱠᱟᱵᱷᱤ ᱨᱮᱭᱟᱜ ᱫᱚ ᱤᱧ ᱫᱚ ᱥᱚᱨᱴᱠᱟᱴ ᱤᱧ ᱚᱞᱟ, ᱥᱚᱨᱴᱠᱟᱴ K ᱟᱨ V, ᱠᱟᱵᱷᱤ ᱠᱟᱵᱷᱤ᱾ ᱟᱨ ᱵᱟᱝᱠᱷᱟᱡ ᱥᱤᱢ ᱠᱚ ᱛᱟᱦᱮᱱᱚᱜ ᱠᱟᱱᱟ ᱠᱟᱯᱷᱤ ᱚᱲᱟᱜ ᱨᱮ, ᱦᱮᱸ ᱥᱮ ᱵᱟᱝ? ᱠᱟᱯᱷᱤ, ᱛᱚ ᱠᱟᱯᱷᱤ ᱱᱚᱣᱟ ᱛᱮᱦᱚᱸ ᱩᱰᱩᱠᱚᱜ ᱜᱮᱭᱟ, ᱠᱟᱯᱷᱤ, ᱠᱟᱯᱷᱤ᱾ ᱛᱚ ᱱᱚᱣᱟᱢ ᱰᱤᱠᱳᱰ ᱞᱮᱠᱷᱟᱡ K ᱨᱮᱭᱟᱜ ᱦᱩᱭᱩᱜ ᱠᱟᱱᱟ 7 ᱟᱨ V ᱨᱮᱭᱟᱜ ᱦᱩᱭᱩᱜ ᱠᱟᱱᱟ 8᱾ तो मुर्गी का गुणसूत्र हुआ 78, ठीक है। और इसके बाद अगला ᱫᱚ ᱦᱮᱱᱟᱜᱼᱟ ᱵᱟᱫᱟᱢ᱾ ᱡᱮᱭᱥᱮ ᱵᱟᱫᱟᱢ ᱢᱤᱫᱴᱮᱡ ᱥᱮᱨᱮᱧ ᱟᱹᱰᱤ ᱟᱸᱴ ᱯᱷᱮᱢᱟᱥ ᱠᱟᱱᱟ, ᱦᱮᱸ ᱥᱮ ᱵᱟᱝ, ᱠᱟᱪᱟ ᱵᱟᱫᱟᱢ᱾ ᱛᱚ ᱚᱱᱠᱟ ᱜᱮ ᱵᱟᱫᱟᱢ ᱡᱟᱦᱟᱸᱭ ᱟᱹᱠᱷᱨᱤᱧ ᱠᱷᱟᱡ ᱫᱚ ᱨᱳᱡᱽ ᱦᱤᱞᱳᱜ ᱜᱮ ᱟᱹᱠᱷᱨᱤᱧᱟ ᱛᱚ, ᱢᱤᱫ ᱵᱟᱨ ᱫᱤᱱ ᱟᱹᱠᱷᱨᱤᱧ ᱫᱚ ᱵᱟᱝ ᱦᱩᱭᱩᱜᱼᱟ, ᱨᱳᱡᱽ ᱦᱤᱞᱳᱜ ᱟᱹᱠᱷᱨᱤᱧᱟ, ᱦᱮᱸ ᱥᱮ ᱵᱟᱝ? ᱵᱟᱫᱟᱢᱮ ᱟᱹᱠᱷᱨᱤᱧᱟ ᱨᱳᱡᱽ, ᱨᱳᱡᱽ ᱮ ᱟᱹᱠᱷᱨᱤᱧᱟ᱾ ᱛᱚ ᱱᱚᱣᱟ ᱨᱳᱡᱽ ᱮᱢ ᱰᱤᱠᱳᱰ ᱞᱮᱠᱷᱟᱡ ᱫᱚ R ᱨᱮᱭᱟᱜ 4, Z ᱨᱮᱭᱟᱜ 0᱾ ᱛᱚ ᱵᱟᱫᱟᱢ ᱨᱮᱭᱟᱜ ᱜᱩᱱ ᱥᱩᱛᱨᱚ ᱫᱚ ᱦᱩᱭᱱᱟ 40, ᱴᱷᱤᱠ ᱜᱮᱭᱟ᱾ ᱟᱨ ᱤᱥᱠᱮ ᱵᱟᱫ ᱟᱜᱽᱞᱟ ᱢᱮᱱᱟᱜᱼᱟ ᱢᱟᱠᱟ, ᱢᱟᱠᱟ ᱡᱚᱱᱰᱨᱟ, ᱦᱮᱸ ᱥᱮ ᱵᱟᱝ? ᱡᱚᱱᱰᱨᱟ ᱡᱚᱛᱚ ᱦᱚᱲ ᱵᱚᱱ ᱪᱟᱥᱮᱫ ᱠᱟᱱ ᱜᱮᱭᱟ ᱥᱮ ᱡᱚᱢ ᱵᱚᱱ ᱡᱚᱢ ᱵᱟᱲᱟ ᱟᱠᱟᱫ ᱜᱮᱭᱟ᱾ ᱛᱚ ᱢᱤᱫᱴᱮᱱ ᱟᱭᱢᱟ ᱫᱤᱱ ᱧᱚᱜ ᱨᱮ ᱢᱤᱫᱴᱮᱱ ᱥᱮᱨᱮᱧ ᱩᱰᱩᱝ ᱞᱮᱱᱟ ᱯᱩᱨᱟᱹᱭᱟ ᱠᱷᱚᱡ, ᱟᱸᱡᱚᱢ ᱵᱟᱲᱟ ᱟᱠᱟᱫ ᱠᱷᱟᱡ ᱯᱮ, ᱡᱮᱭᱥᱮ ᱡᱚᱱᱰᱨᱟ ᱜᱟᱡᱟᱲ ᱨᱟᱴ ᱯᱟᱴ ᱚᱠᱚᱭᱟᱯᱮ ᱵᱚᱞᱚ ᱟᱠᱟᱱᱟ, ᱦᱮᱸ ᱥᱮ ᱵᱟᱝ? ᱚᱱᱟ ᱥᱮᱨᱮᱧ᱾ ᱛᱚ ᱚᱱᱟ ᱥᱮᱨᱮᱧ ᱛᱮᱜᱮ ᱱᱚᱣᱟ ᱢᱟᱠᱟ ᱨᱮᱭᱟᱜ ᱜᱩᱱ ᱥᱩᱛᱨᱚ ᱛᱤᱱᱟᱹᱜ ᱠᱟᱱᱟ ᱚᱱᱟ ᱵᱚᱱ ᱪᱮᱫᱟ, ᱴᱷᱤᱠ ᱜᱮᱭᱟ? ᱛᱚ ᱱᱚᱣᱟ ᱠᱷᱚᱡ ᱞᱟᱦᱟᱨᱮ ᱢᱤᱫᱴᱮᱱ ᱠᱚᱞᱯᱚᱱᱟᱭ ᱢᱮ, ᱵᱚᱞᱮ ᱤᱢᱮᱡᱽ ᱵᱮᱱᱟᱣ ᱢᱮ, ᱢᱤᱫᱴᱮᱱ ᱵᱷᱤᱰᱤᱭᱳ ᱞᱮᱠᱟ ᱟᱢᱟᱜ ᱢᱟᱭᱤᱱᱰ ᱨᱮ ᱧᱮᱞ, ᱠᱟᱞᱯᱚᱱᱤᱠ ᱤᱭᱟᱹ ᱨᱮ ᱪᱟᱞᱟᱜ ᱢᱮ᱾ ᱢᱟᱱ ᱞᱤᱭᱟ ᱟᱢ ᱵᱟᱹᱦᱩ ᱢᱮᱱᱟᱭᱟ, ᱴᱷᱤᱠ ᱜᱮᱭᱟ? ᱟᱢ ᱵᱟᱹᱦᱩ ᱟᱨ ᱟᱢ ᱵᱚᱞᱮ ᱵᱟᱯᱞᱟᱣ ᱠᱟᱱᱟ ᱵᱮᱱ᱾ ᱛᱚ ᱢᱤᱫ ᱴᱷᱮᱱ ᱵᱮᱱ ᱫᱩᱲᱩᱵ ᱠᱟᱱᱟ, ᱟᱹᱰᱤ ᱢᱚᱡᱽ ᱟᱵᱮᱱᱟᱜ ᱚᱱᱟ ᱟᱯᱮᱭᱟᱜ ᱵᱟᱲᱜᱮ ᱵᱟᱜᱟᱞ ᱨᱮᱜᱮ, ᱟᱨ ᱫᱩᱲᱩᱵ ᱠᱟᱱᱟ ᱵᱮᱱ ᱟᱨ ᱵᱮᱱ ᱜᱟᱞᱢᱟᱨᱟᱜ ᱠᱟᱱᱟ ᱟᱹᱰᱤ ᱢᱚᱡᱽ, ᱴᱷᱤᱠ ᱜᱮᱭᱟ? ᱛᱚ ᱟᱢ ᱫᱚ ᱪᱮᱫ ᱮᱢ ᱪᱮᱠᱟ ᱠᱮᱫᱟ? ᱚᱱᱟ ᱚᱠᱟ ᱥᱮᱨᱮᱧ ᱛᱟᱦᱮᱸ ᱠᱟᱱᱟ, ᱡᱚᱱᱰᱨᱟ ᱜᱟᱡᱟᱲ ᱨᱟᱴ ᱯᱟᱴ ᱚᱠᱚᱭᱟᱯᱮ ᱵᱚᱞᱚ ᱠᱟᱱᱟ, ᱦᱚᱞᱤ ᱯᱷᱮᱢᱤᱞᱤ ᱦᱳᱥᱴᱮᱞ ᱠᱩᱲᱤ ᱟᱞᱚ ᱱᱟᱯᱮ ᱞᱟᱹᱭᱟ, ᱚᱱᱮ ᱚᱱᱠᱟ ᱢᱤᱫᱴᱮᱡ ᱥᱮᱨᱮᱧ ᱢᱮᱱᱟᱜᱼᱟ᱾ ᱛᱚ ᱚᱱᱟ ᱵᱮᱱ ᱟᱸᱡᱚᱢ ᱫᱟ ᱟᱵᱮᱱ ᱫᱚ, ᱴᱷᱤᱠ ᱜᱮᱭᱟ? ᱛᱚ ᱚᱱᱟ ᱵᱮᱱ ᱟᱸᱡᱚᱢ, ᱡᱮᱭᱥᱮ ᱵᱮᱱ ᱟᱸᱡᱚᱢ ᱫᱟ ᱵᱮᱱ, ᱛᱚ ᱚᱱᱟ ᱟᱸᱡᱚᱢ ᱥᱟᱶ ᱛᱮᱫᱚ ᱟᱢ ᱫᱚ ᱮᱠᱟᱞᱮᱢ ᱢᱮᱱ ᱠᱮᱫᱟ, ᱫᱮᱞᱟ ᱥᱮ ᱟᱪᱪᱷᱟ, ᱥᱟᱹᱨᱤ ᱥᱮ ᱟᱪᱪᱷᱟ, ᱥᱟᱹᱨᱤ ᱥᱮ ᱱᱟᱥᱮ ᱟᱪᱪᱷᱟ, ᱡᱚᱱᱰᱨᱟ ᱜᱟᱡᱟᱲ ᱵᱚᱞᱚ ᱞᱮᱱᱠᱷᱟᱱ ᱨᱟᱴ ᱯᱟᱴ ᱥᱟᱰᱮᱭᱟ, ᱫᱮᱞᱟ ᱥᱮ᱾ ᱟᱢ ᱵᱟᱹᱦᱩᱢ ᱥᱟᱵ ᱠᱮᱫᱮᱭᱟ ᱟᱨᱮᱢ ᱚᱨ ᱤᱫᱤᱭᱮᱫᱮ ᱠᱟᱱᱟ ᱚᱱᱟ ᱡᱚᱱᱰᱨᱟ ᱜᱟᱡᱟᱲ ᱛᱮ, ᱴᱷᱤᱠ ᱜᱮᱭᱟ? ᱟᱫᱚ ᱟᱢ ᱫᱚᱢ ᱚᱱᱠᱟᱭᱮᱫᱟ, ᱫᱮᱞᱟ ᱥᱮ, ᱥᱟᱹᱨᱤ ᱥᱮ ᱱᱟᱥᱮ ᱟᱪᱪᱷᱟ, ᱡᱚᱱᱰᱨᱟ ᱜᱟᱡᱟᱲ ᱵᱚᱞᱚ ᱞᱮᱱᱠᱷᱟᱱ ᱫᱚ ᱨᱟᱴ ᱯᱟᱴ ᱥᱟᱰᱮᱭᱟ᱾ ᱟᱫᱚ ᱟᱢ ᱵᱟᱹᱦᱩ ᱫᱚ ᱚᱱᱠᱟᱭᱮᱫᱟ, ᱦᱮᱸ, ᱵᱟᱹᱧ ᱪᱟᱞᱟᱜᱼᱟ, ᱟᱹᱰᱤ ᱨᱟᱸᱜᱟᱣ ᱥᱟᱰᱮᱭᱟ ᱱᱟᱦᱟᱜ᱾ ᱟᱫᱚ ᱟᱢ ᱫᱚᱢ ᱪᱮᱫ ᱠᱮᱫᱟ, ᱵᱟᱝ ᱥᱟᱰᱮᱭᱟ ᱥᱮ ᱟᱹᱰᱤ ᱨᱟᱸᱜᱟᱣ ᱫᱚ, ᱱᱟᱥᱮ ᱱᱟᱥᱮ ᱜᱮ ᱥᱟᱰᱮᱭᱟ, ᱴᱷᱤᱠ ᱜᱮᱭᱟ? ᱪᱮᱫ ᱮᱢ ᱢᱮᱱ ᱠᱮᱫᱟ? ᱱᱟᱥᱮ ᱱᱟᱥᱮ, ᱱᱟᱥᱮ ᱱᱟᱥᱮ ᱱᱟᱥᱮ, ᱦᱟᱱᱛᱮ ᱵᱟᱨᱭᱟ ᱢᱮᱱᱟᱜᱼᱟ, ᱟᱫᱚ ᱢᱤᱫᱴᱮᱡ ᱜᱤᱧ ᱚᱞ ᱠᱮᱫᱟ᱾ ᱛᱚ ᱱᱚᱣᱟᱢ ᱰᱤᱠᱳᱰ ᱞᱮᱠᱷᱟᱡ ᱪᱮᱫ ᱦᱩᱭᱩᱜᱼᱟ? N ᱨᱮᱭᱟᱜ ᱦᱩᱭᱩᱜ ᱠᱟᱱᱟ 2, S ᱨᱮᱭᱟᱜ 0᱾ ᱛᱚ ᱡᱚᱱᱰᱨᱟ ᱨᱮᱭᱟᱜ ᱜᱩᱱ ᱥᱩᱛᱨᱚ ᱫᱚ ᱪᱮᱫ ᱦᱩᱭᱱᱟ? 20, ᱴᱷᱤᱠ ᱜᱮᱭᱟ? ᱟᱨ ᱤᱥᱠᱮ ᱵᱟᱫ ᱱᱮᱠᱥᱴ ᱢᱮᱱᱟᱜᱼᱟ ᱠᱟᱯᱟᱥ᱾ ᱠᱟᱯᱟᱥ ᱡᱮᱭᱥᱮ ᱠᱷᱮᱛᱤ ᱫᱟᱠᱚ ᱢᱤᱫᱴᱮᱡ, ᱚᱱᱟ ᱠᱤᱪᱨᱤᱡ ᱠᱚ ᱵᱮᱱᱟᱜ ᱠᱟᱱᱟ ᱱᱚᱣᱟ ᱛᱮᱜᱮ, ᱠᱟᱯᱟᱥ ᱛᱮᱜᱮ᱾ ᱛᱚ ᱠᱟᱯᱟᱥ ᱫᱚ ᱢᱤᱫᱴᱮᱡ ᱟᱹᱰᱤ ᱢᱟᱦᱝᱜᱟ ᱠᱷᱮᱛᱤ ᱡᱤᱱᱤᱥ ᱠᱟᱱᱟ᱾ ᱛᱚ ᱱᱚᱣᱟ ᱠᱟᱯᱟᱥ ᱡᱟᱦᱟᱸᱭ ᱠᱷᱮᱛᱤ, ᱛᱚ ᱩᱱᱤ ᱫᱚ ᱞᱳᱱ ᱡᱚᱢ ᱦᱩᱭᱩᱜ ᱛᱟᱭᱟ, ᱴᱷᱤᱠ ᱜᱮᱭᱟ? ᱞᱳᱱ ᱡᱚᱢ ᱠᱟᱛᱮ ᱜᱮ ᱠᱷᱮᱛᱤ ᱫᱟᱲᱮᱭᱟᱜ ᱠᱷᱟᱡ ᱫᱚ ᱵᱟᱭ ᱠᱷᱮᱛᱤ ᱫᱟᱲᱮᱭᱟᱜᱼᱟ᱾ ᱛᱚ ᱞᱳᱱ, ᱞᱳᱱ᱾ ᱛᱚ ᱱᱚᱣᱟᱢ ᱰᱤᱠᱳᱰ ᱞᱮᱠᱷᱟᱡ L ᱨᱮᱭᱟᱜ ᱦᱩᱭᱩᱜ ᱠᱟᱱᱟ 7, 5 ᱦᱩᱭᱩᱜ ᱠᱟᱱᱟ, L ᱨᱮᱭᱟᱜ 5 ᱟᱨ N ᱨᱮᱭᱟᱜ 2᱾ ᱛᱚ ᱠᱟᱯᱟᱥ ᱨᱮᱭᱟᱜ ᱜᱩᱱ ᱥᱩᱛᱨᱚ ᱫᱚ ᱦᱩᱭᱩᱜ ᱠᱟᱱᱟ 52᱾ ᱟᱨ ᱤᱥᱠᱮ ᱵᱟᱫ ᱜᱷᱚᱸᱜᱷᱟ, ᱜᱷᱚᱸᱜᱷᱟ ᱨᱮᱭᱟᱜ ᱜᱩᱱ ᱥᱩᱛᱨᱚ ᱫᱚ 24 ᱠᱟᱱᱟ᱾ ᱛᱚ ᱱᱚᱣᱟ ᱨᱮᱭᱟᱜ ᱴᱨᱤᱠ ᱫᱚ ᱵᱟᱹᱧ ᱵᱮᱱᱟᱣ ᱠᱟᱫᱟ, ᱟᱯᱮ ᱛᱮ ᱵᱮᱱᱟᱣ ᱯᱮ ᱱᱚᱸᱰᱮ ᱫᱚ᱾ ᱡᱮᱭᱥᱮ 24 ᱠᱟᱱᱟ, ᱱᱚᱣᱟ ᱫᱚ ᱭᱟᱫ ᱯᱮ, ᱟᱨ ᱠᱷᱟᱡ ᱟᱯᱮ ᱛᱮ ᱚᱠᱟ ᱞᱮᱠᱟ ᱯᱮ ᱵᱮᱱᱟᱣ ᱫᱟᱲᱮᱭᱟᱜ ᱠᱟᱱᱟ ᱯᱷᱟᱱᱤ, ᱚᱱᱠᱟ ᱟᱯᱮ ᱵᱮᱱᱟᱣ ᱯᱮ, ᱴᱷᱤᱠ ᱜᱮᱭᱟ? ᱛᱚ ᱵᱚᱱ ᱪᱮᱫᱟ ᱯᱟᱭᱨᱟᱢᱤᱥᱤᱭᱟᱢ᱾ ᱛᱚ ᱯᱟᱭᱨᱟᱢᱤᱥᱤᱭᱟᱢ ᱫᱚ ᱠᱚᱢᱮᱰᱤ ᱣᱟᱨᱰ ᱤᱧ ᱵᱚᱫᱚᱞᱟ, ᱴᱷᱤᱠ ᱜᱮᱭᱟ? ᱛᱚ ᱪᱮᱫ ᱤᱧ ᱵᱚᱫᱚᱞ ᱢᱮᱛᱟᱣᱟ ᱱᱚᱣᱟ ᱫᱚ, ᱯᱟᱭᱨᱟᱜ ᱢᱮᱥᱮᱭᱟ, ᱴᱷᱤᱠ ᱜᱮᱭᱟ? ᱛᱚ ᱯᱟᱸᱪ ᱪᱷᱚᱴᱤ ᱜᱟᱛᱮ ᱠᱚᱲᱟ ᱯᱮ ᱛᱟᱦᱮᱸ ᱠᱟᱱᱟ ᱟᱨ ᱯᱮ ᱪᱟᱞᱟᱣ ᱮᱱᱟ ᱯᱩᱠᱷᱨᱤ ᱛᱮ ᱰᱟᱹᱵᱽᱨᱟᱹᱜ᱾ ᱛᱚ ᱚᱠᱟ ᱞᱮᱠᱟᱧ ᱨᱚᱲ ᱤᱫᱤᱭᱮᱫᱟ ᱚᱱᱠᱟ ᱟᱯᱮᱭᱟᱜ ᱢᱟᱭᱤᱱᱰ ᱨᱮ, ᱟᱯᱮᱭᱟᱜ ᱢᱚᱱᱮ ᱨᱮ ᱵᱷᱤᱰᱤᱭᱳ ᱞᱮᱠᱟ ᱧᱮᱞ ᱤᱫᱤ ᱯᱮ, ᱴᱷᱤᱠ ᱜᱮᱭᱟ? ᱛᱚᱵᱮ ᱢᱚᱡᱽ ᱛᱮ ᱵᱩᱡᱷᱟᱹᱜᱼᱟ᱾ ᱛᱚ ᱯᱟᱭᱨᱟᱜ ᱢᱮᱥᱮᱭᱟ ᱟᱨ ᱯᱟᱸᱪ ᱪᱷᱚᱴᱤ ᱜᱟᱛᱮ ᱠᱚᱲᱟ ᱯᱮ ᱛᱟᱦᱮᱸ ᱠᱟᱱᱟ, ᱯᱩᱠᱷᱨᱤ ᱛᱮ ᱰᱟᱹᱵᱽᱨᱟᱹᱜ ᱯᱮ ᱪᱟᱞᱟᱣ ᱮᱱᱟ ᱟᱨ ᱡᱚᱛᱚ ᱦᱚᱲ ᱯᱮ ᱰᱟᱹᱵᱽᱨᱟᱹᱜ ᱠᱟᱱᱟ᱾ ᱛᱚ ᱢᱤᱫᱴᱮᱡ ᱫᱚ ᱵᱟᱭ ᱰᱟᱹᱵᱽᱨᱟᱹᱜ ᱠᱟᱱᱟ, ᱩᱱᱤ ᱫᱚ ᱵᱟᱨᱦᱮ ᱨᱮᱜᱮ ᱫᱩᱲᱩᱵ ᱠᱟᱱᱟ, ᱴᱷᱤᱠ ᱜᱮᱭᱟ? ᱟᱫᱚ ᱪᱮᱫ ᱯᱮ ᱢᱮᱛᱟᱣᱟᱭ ᱠᱟᱱᱟ? ᱯᱟᱭᱨᱟᱜ ᱢᱮᱥᱮᱭᱟ, ᱴᱷᱤᱠ ᱜᱮᱭᱟ? ᱯᱟᱭᱨᱟᱜ ᱢᱮᱥᱮᱭᱟ, ᱢᱚᱡᱽ ᱮᱢ ᱟᱹᱭᱠᱟᱹᱣᱟ, ᱢᱟᱡᱟᱢ ᱟᱹᱭᱠᱟᱹᱣᱟ᱾ ᱟᱞᱮ ᱨᱳᱡᱽ ᱦᱤᱞᱳᱜ ᱞᱮ ᱯᱟᱭᱨᱟᱜ ᱠᱟᱱᱟ, ᱴᱷᱤᱠ ᱜᱮᱭᱟ? ᱪᱮᱫ ᱮᱢ ᱢᱮᱛᱟᱣ ᱫᱮᱭᱟ? ᱢᱟᱡᱟᱢ ᱟᱹᱭᱠᱟᱹᱣᱟ, ᱢᱟᱡᱟᱢ ᱟᱹᱭᱠᱟᱹᱣᱟ᱾ ᱟᱞᱮ ᱨᱳᱡᱽ ᱦᱤᱞᱳᱜ ᱞᱮ ᱰᱟᱹᱵᱽᱨᱟᱹᱜ ᱠᱟᱱᱟ, ᱦᱮᱸ ᱥᱮ ᱵᱟᱝ? ᱨᱳᱡᱽ, ᱨᱳᱡᱽ᱾ ᱛᱚ ᱱᱚᱣᱟ ᱵᱚᱱ ᱰᱤᱠᱳᱰ ᱞᱮᱠᱷᱟᱡ ᱫᱚ M ᱨᱮᱭᱟᱜ 3 ᱟᱨ Z ᱨᱮᱭᱟᱜ 0, ᱟᱨ ᱱᱚᱣᱟ ᱨᱮᱭᱟᱜ ᱫᱚ 4 ᱟᱨ ᱱᱚᱣᱟ ᱨᱮᱭᱟᱜ 0᱾ ᱛᱚ ᱯᱟᱭᱨᱟᱢᱤᱥᱤᱭᱟᱢ ᱨᱮᱭᱟᱜ ᱜᱩᱱ ᱥᱩᱛᱨᱚ ᱫᱚ ᱦᱩᱭᱱᱟ 30 ᱟᱨ 40᱾ ᱟᱨ ᱤᱥᱠᱮ ᱵᱟᱫ ᱱᱮᱠᱥᱴ ᱢᱮᱱᱟᱜᱼᱟ ᱮᱞᱳᱵᱮᱨᱟ᱾ ᱛᱚ ᱮᱞᱳᱵᱮᱨᱟ ᱢᱤᱫᱴᱮᱡ ᱯᱚᱫᱷᱟ ᱠᱟᱱᱟ᱾ ᱛᱚ ᱞᱟᱹᱭᱟᱠᱚ ᱵᱚᱞᱮ ᱮᱞᱳᱵᱮᱨᱟ ᱫᱚ ᱢᱮᱫᱦᱟ ᱨᱮᱢ ᱞᱟᱜᱟᱣ ᱠᱷᱟᱡ ᱮᱥᱮᱞᱚᱜ ᱟᱢ, ᱛᱷᱚᱲᱟᱢ ᱥᱟᱯᱷᱟ ᱧᱚᱜᱚᱜᱼᱟ ᱢᱮᱫᱦᱟ ᱵᱚᱞᱮ᱾ ᱥᱟᱹᱨᱤ ᱠᱟᱱᱟ ᱥᱮ ᱵᱟᱝ ᱠᱟᱱᱟ ᱚᱱᱟ ᱫᱚ ᱵᱟᱹᱧ ᱵᱟᱲᱟᱭᱟ, ᱢᱮᱱᱠᱷᱟᱱ ᱚᱱᱠᱟ ᱠᱚ ᱞᱟᱹᱭᱟ ᱵᱚᱞᱮ ᱮᱞᱳᱵᱮᱨᱟᱢ ᱞᱟᱜᱟᱣ ᱞᱮᱠᱷᱟᱡ ᱢᱮᱫᱦᱟ ᱨᱮ ᱛᱚ ᱥᱟᱯᱷᱟᱜ ᱟᱢ᱾ ᱟᱫᱚ ᱛᱤᱱᱟᱹᱜ ᱫᱤᱱᱮᱢ ᱞᱟᱜᱟᱣ ᱞᱮᱠᱷᱟᱡ? 2 ᱥᱚᱯᱛᱟᱦᱚᱢ ᱞᱟᱜᱟᱣ ᱞᱮᱠᱷᱟᱡ, 2 ᱥᱚᱯᱛᱟᱦᱚ᱾ 2 ᱥᱚᱯᱛᱟᱦᱚ ᱫᱚ ᱛᱤᱱᱟᱹᱜ ᱠᱟᱱᱟ? 14 ᱫᱤᱱ᱾ ᱛᱚ ᱮᱞᱳᱵᱮᱨᱟ ᱨᱮᱭᱟᱜ ᱜᱩᱱ ᱥᱩᱛᱨᱚ ᱫᱚ 14᱾ ᱟᱨ ᱢᱟᱹᱫᱷᱩᱢᱟᱹᱠᱷᱤ, ᱢᱟᱹᱫᱷᱩᱢᱟᱹᱠᱷᱤ ᱧᱮᱞᱮ᱾ ᱛᱚ ᱧᱮᱞᱮ ᱫᱚ ᱪᱤᱠᱟ ᱜᱮᱜᱮᱨ ᱠᱷᱟᱡ ᱦᱟᱹᱥᱩ ᱜᱮᱭᱟ, ᱦᱮᱸ ᱥᱮ ᱵᱟᱝ? ᱟᱫᱚ ᱚᱱᱠᱟ ᱜᱮ ᱢᱟᱱ ᱞᱤᱭᱟ ᱟᱢ ᱫᱚ ᱢᱤᱫᱴᱮᱡ ᱡᱟᱭᱜᱟ ᱨᱮᱢ ᱪᱟᱞᱟᱣ ᱠᱟᱱ ᱛᱟᱦᱮᱸᱫ, ᱚᱠᱟ ᱫᱚ ᱧᱮᱞᱮ ᱠᱚ ᱛᱟᱦᱮᱸ ᱠᱟᱱᱟ᱾ ᱛᱚ ᱚᱸᱰᱮ ᱧᱮᱞᱮ ᱠᱚ ᱜᱮᱨ ᱠᱮᱫ ᱢᱮᱭᱟ, ᱴᱷᱤᱠ ᱜᱮᱭᱟ? ᱟᱫᱚ ᱠᱚ ᱧᱮᱞᱮ ᱠᱚ ᱜᱮᱨ ᱞᱮᱢ ᱠᱷᱟᱡ ᱫᱚ ᱪᱤᱠᱟᱹᱭᱟᱢ? ᱫᱚᱱ ᱵᱟᱲᱟᱭ ᱜᱮᱭᱟᱢ, ᱦᱟᱱᱛᱮ ᱱᱟᱛᱮᱢ ᱠᱩᱪᱩᱲ ᱜᱮᱭᱟᱢ, ᱦᱮᱸ ᱥᱮ ᱵᱟᱝ? ᱟᱫᱚ ᱪᱮᱫ ᱞᱮᱠᱟᱢ ᱧᱮᱞᱚᱜᱼᱟ? ᱚᱱᱠᱟ ᱰᱤᱡᱮ ᱨᱮ ᱰᱟᱱᱥ ᱮᱫ ᱠᱟᱱ ᱞᱮᱠᱟ, ᱦᱮᱸ ᱥᱮ ᱵᱟᱝ? ᱠᱚ ᱰᱤᱡᱮ ᱨᱮ ᱰᱟᱱᱥ ᱮᱫ ᱠᱟᱱ ᱞᱮᱠᱟᱢ ᱧᱮᱞᱚᱜᱼᱟ, ᱰᱤᱡᱮ ᱨᱮ ᱰᱟᱱᱥ ᱮᱫ ᱠᱟᱱ ᱞᱮᱠᱟ, ᱰᱤᱡᱮ᱾ ᱟᱨ ᱦᱟᱹᱥᱩ ᱢᱮᱠᱷᱟᱡ ᱟᱢ ᱪᱮᱫ ᱞᱮᱠᱟᱢ ᱨᱚᱲ ᱮᱫᱟ? "ᱢᱟ ᱜᱚ, ᱢᱟ ᱜᱚ, ᱵᱟᱧᱪᱟᱣᱤᱧ ᱢᱮ", ᱦᱮᱸ ᱥᱮ ᱵᱟᱝ? ᱢᱟ ᱜᱚ, ᱢᱟ ᱜᱚ᱾ ᱛᱚ D ᱨᱮᱭᱟᱜ 1, J ᱨᱮᱭᱟᱜ 6, 6 16, ᱟᱨ ᱱᱚᱣᱟ ᱨᱮᱭᱟᱜ 3, 36᱾ ᱛᱚ ᱢᱟᱹᱫᱷᱩᱢᱟᱹᱠᱷᱤᱭᱟᱜ ᱜᱩᱱ ᱥᱩᱛᱨᱚ ᱫᱚ 16 ᱟᱨ 36, ᱱᱚᱣᱟ ᱠᱤᱱ ᱵᱟᱨᱭᱟ ᱦᱮᱱᱟᱜᱼᱟ᱾ ᱛᱚ ᱚᱯᱥᱮᱱ ᱨᱮᱫᱚ ᱵᱟᱱᱟᱨ ᱫᱚ ᱵᱟᱝ ᱛᱟᱦᱮᱱᱟ, ᱚᱠᱟᱴᱟᱜ 16 ᱛᱟᱦᱮᱱ ᱠᱷᱟᱡ 16 ᱵᱚᱱ ᱴᱤᱠ ᱵᱚᱱ ᱢᱟᱨᱟᱣᱟ ᱟᱨ 36 ᱛᱟᱦᱮᱱ ᱠᱷᱟᱡ ᱫᱚ 36᱾ ᱟᱨ ᱤᱥᱠᱮ ᱵᱟᱫ ᱱᱮᱠᱥᱴ ᱢᱮᱱᱟᱜᱼᱟ ᱥᱩᱨᱚᱡᱽᱢᱩᱠᱷᱤ᱾ ᱥᱩᱨᱚᱡᱽᱢᱩᱠᱷᱤ ᱵᱟᱦᱟ ᱡᱚᱛᱚ ᱦᱚᱲ ᱵᱚᱱ ᱵᱟᱲᱟᱭ ᱜᱮᱭᱟ, ᱧᱮᱞ ᱠᱟᱜ ᱜᱮᱭᱟ ᱵᱚᱱ᱾ ᱛᱚ ᱟᱯᱮ ᱚᱲᱟᱜ ᱨᱮ ᱢᱟᱱ ᱞᱤᱭᱟ ᱥᱩᱨᱚᱡᱽᱢᱩᱠᱷᱤ ᱢᱮᱱᱟᱜᱼᱟ ᱵᱟᱦᱟ, ᱛᱚ ᱚᱱᱟ ᱫᱚ ᱪᱟᱸᱫᱚ ᱚᱠᱟ ᱥᱮᱫ ᱛᱟᱦᱮᱱᱟ ᱚᱱᱛᱮ ᱜᱮ ᱥᱟᱢᱟᱝᱚᱜᱼᱟ, ᱦᱮᱸ ᱥᱮ ᱵᱟᱝ? ᱟᱫᱚ ᱚᱱᱠᱟ ᱜᱮ ᱥᱮᱛᱟᱜ ᱵᱮᱞᱟ ᱫᱚ ᱯᱩᱨᱩᱵ ᱥᱮᱫ ᱟᱨ ᱟᱹᱭᱩᱵ ᱵᱮᱞᱟ ᱥᱮᱫ ᱫᱚ ᱯᱚᱪᱷᱤᱢ ᱥᱮᱫ, ᱚᱱᱠᱟ ᱜᱮ᱾ ᱟᱫᱚ ᱥᱮᱛᱟᱜ ᱵᱮᱞᱟ ᱢᱟᱱ ᱞᱤᱭᱟ ᱟᱢ ᱵᱟᱹᱦᱩ ᱛᱟᱵᱮᱱ ᱚᱲᱟᱜ ᱨᱮᱵᱮᱱ ᱫᱩᱲᱩᱵ ᱠᱟᱱᱟ, ᱟᱹᱰᱤ ᱢᱚᱡᱽ ᱵᱮᱱ ᱧᱮᱞ ᱮᱫᱟ ᱵᱚᱞᱮ ᱯᱩᱨᱩᱵ ᱥᱮᱫ ᱥᱟᱢᱟᱝ ᱠᱟᱱᱟ ᱥᱩᱨᱚᱡᱽᱢᱩᱠᱷᱤ ᱵᱟᱦᱟ᱾ ᱟᱫᱚ ᱥᱮᱛᱟᱜ ᱵᱮᱱ ᱧᱮᱞ ᱠᱮᱫᱟ ᱯᱩᱨᱩᱵ ᱥᱮᱫ ᱥᱟᱢᱟᱝ ᱠᱟᱱᱟ ᱟᱨ ᱟᱹᱭᱩᱵ ᱵᱮᱞᱟ ᱥᱮᱫ ᱫᱚᱵᱮᱱ ᱧᱮᱞ ᱠᱮᱫᱟ ᱯᱚᱪᱷᱤᱢ ᱥᱮᱫ ᱥᱟᱢᱟᱝ ᱠᱟᱱᱟ᱾ ᱟᱫᱚ ᱟᱢ ᱫᱚ ᱟᱢ ᱡᱟᱶᱟᱭᱮᱢ ᱢᱮᱛᱟ ᱫᱮᱭᱟ, "ᱢᱟ ᱨᱮ ᱧᱮᱞ ᱢᱮ, ᱮᱱᱟᱝ ᱥᱮᱛᱟᱜ ᱢᱟ ᱯᱩᱨᱩᱵ ᱥᱮᱫ ᱥᱟᱢᱟᱝ ᱠᱟᱱ ᱛᱟᱦᱮᱸᱫ ᱟᱨ ᱱᱤᱛᱚᱜ ᱢᱟ ᱯᱚᱪᱷᱤᱢ ᱥᱮᱫ ᱥᱟᱢᱟᱝ ᱠᱟᱱ᱾" ᱟᱢ ᱡᱟᱶᱟᱭ ᱪᱮᱫ ᱮᱢ ᱢᱮᱛᱟ ᱫᱮᱭᱟ? "ᱢᱟ ᱨᱮ ᱧᱮᱞ ᱢᱮ", ᱦᱮᱸ ᱥᱮ ᱵᱟᱝ? ᱢᱟ ᱨᱮ, ᱢᱟ ᱨᱮ ᱧᱮᱞ ᱢᱮ, ᱮᱱᱟᱱ ᱢᱟ ᱯᱩᱨᱩᱵ ᱥᱮᱫ ᱥᱟᱢᱟᱝ ᱠᱟᱱ, ᱱᱤᱛᱚᱜ ᱢᱟ ᱯᱚᱪᱷᱤᱢ ᱥᱮᱫ᱾ M ᱨᱮᱭᱟᱜ 3 ᱟᱨ R ᱨᱮᱭᱟᱜ 4᱾ ᱛᱚ ᱥᱩᱨᱚᱡᱽᱢᱩᱠᱷᱤ ᱨᱮᱭᱟᱜ ᱜᱩᱱ ᱥᱩᱛᱨᱚ ᱫᱚ ᱦᱩᱭᱱᱟ 34᱾ ᱱᱮᱠᱥᱴ ᱢᱮᱱᱟᱜᱼᱟ ᱟᱱᱟᱱᱟᱥ᱾ ᱛᱚ ᱟᱱᱟᱱᱟᱥ ᱨᱮᱭᱟᱜ ᱩᱱᱟᱹᱜ ᱡᱟᱦᱟᱱ ᱠᱷᱟᱥ ᱤᱢᱮᱡᱽ ᱵᱟᱝ ᱵᱮᱱᱟᱜ ᱠᱟᱱᱟ᱾ ᱛᱚ ᱱᱚᱣᱟ ᱫᱚ ᱵᱚᱫᱚᱞ ᱠᱟᱛᱮ ᱪᱮᱫ ᱤᱧ ᱵᱮᱱᱟᱣ ᱠᱮᱫᱟ? ᱚᱱᱟᱱᱟ, ᱦᱮᱸ ᱥᱮ ᱵᱟᱝ? ᱚᱱᱟᱱᱟ, ᱡᱮᱭᱥᱮ ᱠᱩᱲᱤ ᱜᱤᱫᱽᱨᱟᱹ ᱵᱟᱠᱚ ᱜᱟᱞᱢᱟᱨᱟᱜᱼᱟ, ᱚᱱᱟᱱᱟ ᱱᱚᱛᱮ ᱢᱮ, ᱦᱟᱱᱟᱱᱟ ᱱᱚᱛᱮ ᱢᱮ, ᱦᱮᱸ ᱥᱮ ᱵᱟᱝ? ᱟᱫᱚ ᱚᱱᱠᱟ ᱜᱮ ᱯᱮᱭᱟ ᱯᱩᱱᱭᱟ ᱠᱩᱲᱤ ᱜᱤᱫᱽᱨᱟᱹ ᱵᱟᱡᱟᱨ ᱛᱮᱠᱚ ᱪᱟᱞᱟᱣ ᱠᱟᱱᱟ, ᱟᱨ ᱩᱱᱠᱩ ᱵᱟᱡᱟᱨ ᱚᱱᱟ ᱥᱨᱤᱝᱜᱟᱨ ᱥᱴᱳᱨ ᱨᱮ ᱪᱮᱫ ᱠᱚᱪᱚ ᱵᱟᱠᱚ ᱦᱟᱛᱟᱣᱟ, ᱱᱚᱣᱟ ᱱᱟ ᱦᱟᱱᱟ ᱱᱟ ᱦᱟᱛᱟᱣ ᱢᱮ ᱚᱱᱠᱟ᱾ ᱟᱫᱚ ᱚᱱᱠᱟ ᱠᱚ ᱜᱟᱞᱢᱟᱨᱟᱜ ᱠᱟᱱᱟ, ᱱᱚᱣᱟ ᱱᱟ ᱱᱚᱛᱮ ᱢᱮ, ᱦᱟᱱᱟ ᱱᱟ ᱱᱚᱛᱮ ᱢᱮ, ᱪᱮᱫ ᱮᱢ ᱞᱟᱡᱟᱜ ᱠᱟᱱᱟ, ᱦᱮᱸ ᱥᱮ ᱵᱟᱝ? ᱪᱮᱫ ᱮᱢ ᱞᱟᱡᱟᱜ ᱠᱟᱱᱟ, ᱱᱚᱣᱟ ᱱᱚᱛᱮ ᱢᱮ᱾ ᱪᱮᱫ ᱮᱢ ᱞᱟᱡᱟᱜ ᱠᱟᱱᱟ? ᱦᱚᱲ ᱥᱟᱢᱟᱝ ᱨᱮ ᱜᱚᱴᱟᱢ ᱟᱺᱜᱤᱨ ᱵᱟᱲᱟ ᱠᱟᱱ, ᱵᱟᱢ ᱞᱟᱡᱟᱜ ᱠᱟᱱ? ᱞᱟᱡᱟᱜ ᱠᱟᱱᱟ᱾ ᱛᱚ ᱪᱮᱫ ᱠᱚ ᱜᱟᱞᱢᱟᱨᱟᱜ ᱠᱟᱱᱟ? ᱚᱱᱟ ᱱᱟ ᱱᱚᱛᱮ ᱢᱮ, ᱪᱮᱫ ᱮᱢ ᱞᱟᱡᱟᱜ ᱠᱟᱱᱟ, ᱦᱮᱸ ᱥᱮ ᱵᱟᱝ? ᱛᱚ L ᱨᱮᱭᱟᱜ ᱫᱚ ᱦᱩᱭᱩᱜ ᱠᱟᱱᱟ 5, Z ᱨᱮᱭᱟᱜ 0᱾ ᱛᱚ ᱟᱱᱟᱱᱟᱥ ᱨᱮᱭᱟᱜ ᱜᱩᱱ ᱥᱩᱛᱨᱚ ᱫᱚ ᱦᱩᱭᱱᱟ 50᱾ ᱟᱨ ᱤᱥᱠᱮ ᱵᱟᱫ ᱱᱮᱠᱥᱴ ᱢᱮᱱᱟᱜᱼᱟ ᱵᱷᱮᱸᱥ, ᱠᱟᱰᱟ᱾ ᱠᱟᱰᱟ ᱡᱚᱛᱚ ᱦᱚᱲ ᱵᱚᱱ ᱧᱮᱞ ᱠᱟᱜ ᱠᱚᱜᱮᱭᱟ, ᱦᱮᱸ ᱥᱮ ᱵᱟᱝ? ᱛᱚ ᱠᱟᱰᱟ ᱡᱟᱵ ᱠᱚ ᱦᱟᱨᱟ ᱞᱮᱱᱠᱷᱟᱡ, ᱵᱟᱭᱟᱨ ᱞᱮᱱᱠᱷᱟᱡ ᱠᱚ ᱟᱹᱠᱷᱨᱤᱧᱮᱫ ᱠᱚᱣᱟ ᱵᱚᱱ, ᱦᱮᱸ ᱥᱮ ᱵᱟᱝ? ᱛᱚ ᱞᱟᱜᱽᱵᱷᱟᱜᱽ ᱩᱱᱠᱩ ᱛᱤᱱᱟᱹᱜ ᱠᱚ ᱫᱟᱢᱚᱜ ᱠᱟᱱᱟ? ᱞᱟᱜᱽᱵᱷᱟᱜᱽ 50,000, 50 ᱟᱨ ᱠᱷᱟᱡ 52, ᱱᱤᱱᱟᱹᱜ, ᱱᱤᱭᱟᱹ ᱠᱤᱱ ᱵᱤᱪ ᱨᱮᱜᱮ᱾ ᱛᱚ ᱠᱟᱰᱟᱣᱟᱜ ᱫᱟᱢ ᱫᱚ 50,000, ᱦᱮᱸ ᱥᱮ ᱵᱟᱝ? ᱥᱮ ᱱᱚᱣᱟ ᱫᱚ ᱱᱚᱝᱠᱟ ᱛᱮᱦᱚᱸ ᱵᱚᱱ ᱪᱮᱫᱟ, ᱡᱮᱭᱥᱮ ᱠᱟᱰᱟ ᱫᱚ ᱪᱮᱫ ᱨᱮ ᱟᱹᱰᱤ ᱡᱟᱹᱥᱛᱤ ᱵᱩᱨᱩᱢᱚᱜ ᱠᱚ ᱠᱩᱥᱤᱭᱟᱜᱼᱟ? ᱞᱚᱥᱚᱫ ᱨᱮ᱾ ᱛᱚ ᱞᱚᱥᱚᱫ ᱨᱮ, LOSO, ᱞᱚᱥᱚᱫ ᱨᱮ᱾ ᱛᱚ ᱱᱚᱣᱟ ᱵᱚᱱ ᱰᱤᱠᱳᱰ ᱞᱮᱠᱷᱟᱡ ᱦᱚᱸ 50 ᱜᱮ ᱦᱩᱭᱩᱜ ᱠᱟᱱᱟ᱾ ᱟᱞᱮ ᱥᱮᱫ ᱨᱮ ᱡᱮᱭᱥᱮ ᱱᱮᱛᱟᱨ ᱯᱟᱨᱡᱷᱟᱲ ᱚᱠᱛᱮ ᱫᱤᱱ ᱛᱟᱦᱮᱸ ᱠᱟᱱᱟ, ᱟᱫᱚ ᱮᱱᱮ ᱜᱮ ᱞᱚᱠᱰᱟᱣᱩᱱ ᱵᱚᱞᱚᱱᱟ, ᱛᱚ ᱩᱱ ᱡᱚᱠᱷᱮᱡ ᱚᱲᱟᱜ ᱛᱤᱧ ᱪᱟᱞᱟᱣ ᱞᱮᱱᱟ᱾ ᱟᱫᱚ ᱚᱲᱟᱜ ᱛᱮ ᱥᱮᱱ ᱠᱟᱛᱮ, ᱵᱟᱨ ᱴᱷᱮᱡ ᱚᱲᱟᱜ ᱢᱮᱱᱟᱜ ᱛᱟᱞᱮᱭᱟ, ᱢᱤᱫᱴᱮᱡ ᱫᱚ ᱱᱟᱣᱟ ᱜᱮᱞᱮ ᱚᱲᱟᱜ ᱞᱮᱫᱟ᱾ ᱟᱫᱚ ᱛᱷᱚᱲᱟ ᱫᱤᱱ ᱫᱚ ᱤᱧ ᱫᱚ, ᱛᱷᱚᱲᱟ ᱫᱤᱱ ᱫᱚ ᱚᱱᱟ ᱱᱟᱣᱟᱱᱟᱜ ᱚᱲᱟᱜ ᱨᱤᱧ ᱛᱟᱦᱮᱱᱚᱜ ᱠᱟᱱ ᱛᱟᱦᱮᱸᱱᱟ, ᱴᱷᱤᱠ ᱜᱮᱭᱟ᱾ ᱟᱫᱚ ᱚᱸᱰᱮ ᱠᱷᱚᱡ ᱚᱱᱠᱟ ᱡᱮᱭᱥᱮ ᱫᱟᱜ ᱥᱮᱫ ᱪᱟᱞᱟᱜ ᱞᱟᱹᱜᱤᱫ ᱫᱚ ᱥᱮ ᱴᱚᱭᱞᱮᱴ ᱦᱚᱸ ᱵᱟᱝ ᱛᱟᱦᱮᱸ ᱠᱟᱱᱟ, ᱚᱱᱟᱛᱮ ᱴᱟᱺᱰᱤ ᱥᱮᱫ ᱜᱮ ᱪᱟᱞᱟᱜ ᱦᱩᱭᱩᱜ ᱠᱟᱱᱟ, ᱵᱟᱹᱭᱦᱟᱹᱲ ᱥᱮᱫ᱾ ᱟᱫᱚ ᱛᱤᱠᱤᱱ ᱛᱤᱠᱤᱱ ᱚᱱᱠᱟ ᱜᱮ ᱵᱟᱹᱭᱦᱟᱹᱲ ᱥᱮᱫ ᱤᱧ ᱪᱟᱞᱟᱣ ᱮᱱᱟ᱾ ᱟᱨ ᱫᱟᱜ ᱥᱮᱫ ᱵᱟᱲᱟ ᱠᱤᱫᱟᱹᱧ, ᱟᱨ ᱤᱧ ᱫᱟᱜ ᱥᱮᱫ ᱛᱮ ᱟᱹᱨᱩᱵ ᱠᱟᱛᱮᱫ ᱚᱱᱛᱮ ᱥᱚᱲᱚᱠ ᱥᱮᱫ ᱤᱧ ᱨᱟᱠᱟᱵ ᱦᱤᱡᱩᱜ ᱠᱟᱱᱟ᱾ ᱟᱫᱚ ᱚᱱᱛᱮ ᱨᱮ ᱢᱤᱫᱴᱮᱡ ᱠᱟᱰᱟ ᱜᱩᱯᱤ ᱦᱚᱲᱮ ᱛᱟᱦᱮᱸ ᱠᱟᱱᱟ, ᱴᱷᱤᱠ ᱜᱮᱭᱟ᱾ ᱟᱫᱚ ᱩᱱᱤ ᱠᱟᱰᱟ ᱜᱩᱯᱤ ᱦᱚᱲ ᱫᱚ ᱚᱱᱛᱮ ᱚᱠᱟ ᱥᱮᱫ ᱤᱧ ᱫᱟᱜ ᱥᱮᱫ ᱤᱧ ᱪᱟᱞᱟᱣ ᱞᱮᱱᱟ, ᱚᱱᱛᱮ ᱜᱮ ᱪᱟᱞᱟᱣ ᱮᱱᱟᱭ᱾ ᱟᱨ ᱚᱱᱛᱮ ᱪᱟᱞᱟᱣ ᱯᱟᱨᱚᱢ ᱮᱱᱟ, ᱤᱥᱠᱮ ᱯᱟᱨᱚᱢ ᱠᱟᱛᱮ ᱟᱨᱦᱚᱸᱭ ᱨᱩᱣᱟᱹᱲ ᱮᱱᱟ᱾ ᱟᱫᱚ ᱨᱩᱣᱟᱹᱲ ᱠᱟᱛᱮ ᱱᱚᱝᱠᱟᱭ ᱩᱭᱩᱝ ᱫᱟᱭ ᱚᱱᱛᱮ, ᱚᱠᱟ ᱤᱧ ᱫᱟᱜ ᱥᱮᱫ ᱤᱧ ᱫᱩᱲᱩᱵ ᱠᱟᱱ ᱛᱟᱦᱮᱸᱫ, ᱚᱱᱛᱮ ᱨᱮᱜᱮ ᱩᱱᱤ ᱚᱱᱠᱟᱭ ᱩᱭᱩᱝ ᱫᱟᱭ᱾ ᱟᱨᱮ ᱧᱮᱞ ᱮᱫᱟ, ᱢᱤᱫ ᱜᱷᱟᱹᱲᱤ ᱛᱷᱤᱨᱚᱜ ᱠᱟᱱᱟ, ᱟᱨᱦᱚᱸᱭ ᱨᱩᱣᱟᱹᱲᱚᱜ ᱠᱟᱱᱟ᱾ ᱟᱨᱦᱚᱸ ᱪᱟᱞᱟᱣ ᱪᱟᱞᱟᱣ ᱠᱟᱛᱮ ᱟᱛᱨᱟ ᱡᱷᱟᱹᱞ ᱟᱨᱦᱚᱸ ᱱᱚᱝᱠᱟ ᱟᱹᱰᱤ ᱱᱚᱞᱟᱣ ᱛᱮ ᱠᱚᱭᱚᱜ ᱫᱟᱭ, ᱟᱨᱦᱚᱸᱭ ᱨᱩᱣᱟᱹᱲ ᱧᱚᱜᱚᱜ ᱠᱟᱱᱟ, ᱟᱨᱦᱚᱸᱭ ᱧᱮᱞ ᱮᱫᱟ᱾ ᱟᱨᱮ ᱦᱩᱫᱤᱥᱚᱜ ᱠᱟᱱᱟ ᱮᱠᱫᱚᱢ ᱟᱹᱰᱤ, ᱤᱧ ᱧᱮᱞᱮ ᱠᱟᱹᱱᱟᱹᱧ ᱵᱚᱞᱮ ᱪᱮᱫ ᱮ ᱧᱮᱞ ᱮᱫᱟ, ᱟᱪᱪᱷᱟ ᱪᱮᱫ ᱦᱩᱫᱤᱥᱚᱜ ᱠᱟᱱᱟ ᱵᱚᱞᱮ, ᱪᱮᱫ ᱩᱱᱟᱹᱜ ᱜᱚᱨ ᱛᱮᱫᱚᱭ ᱧᱮᱞ ᱮᱫᱟ, ᱚᱸᱰᱮ ᱢᱟ ᱤᱧ ᱫᱟᱜ ᱥᱮᱫ ᱤᱧ ᱫᱩᱲᱩᱵ ᱞᱮᱱᱟ᱾ ᱟᱫᱚ ᱠᱟᱹᱦᱤ ᱚᱱᱟ ᱜᱮ ᱛᱷᱚᱨ ᱵᱟᱭ ᱧᱮᱞ ᱮᱫᱟ, ᱚᱱᱠᱟᱭ ᱫᱟᱹᱧ᱾ ᱟᱫᱚ ᱚᱱᱠᱟᱧ ᱧᱮᱞᱮ ᱠᱟᱱ ᱠᱷᱟᱡ ᱫᱚ ᱤᱧ ᱦᱚᱸᱧ ᱦᱩᱫᱤᱥ ᱠᱮᱫᱟ, ᱦᱟᱯᱮ ᱟᱪᱪᱷᱟ ᱤᱧ ᱦᱚᱸᱧ ᱛᱤᱸᱜᱩ ᱞᱮᱱ ᱜᱮ, ᱟᱪᱪᱷᱟ ᱩᱱᱤ ᱪᱟᱞᱟᱣ ᱪᱟᱞᱟᱣ ᱠᱟᱛᱮ ᱤᱧ ᱦᱚᱸᱧ ᱧᱮᱞᱟ ᱵᱚᱞᱮ ᱪᱮᱫ ᱢᱮᱱᱟᱜᱼᱟ ᱚᱸᱰᱮ᱾ ᱟᱫᱚ ᱚᱱᱠᱟ ᱜᱮ ᱢᱤᱫ ᱜᱷᱟᱹᱲᱤ ᱵᱟᱫ ᱩᱱᱤ ᱫᱚ ᱟᱹᱰᱤ ᱜᱷᱟᱹᱲᱤ ᱵᱟᱫ ᱚᱸᱰᱮ ᱠᱷᱚᱡ ᱚᱪᱚᱜ ᱮᱱᱟᱭ᱾ ᱟᱫᱚ ᱛᱚ ᱩᱱᱤ ᱚᱪᱚᱜ ᱮᱱ ᱠᱷᱟᱡ ᱤᱧ ᱪᱟᱞᱟᱣ ᱮᱱᱟ, ᱦᱟᱯᱮ ᱟᱪᱪᱷᱟᱧ ᱧᱮᱞ ᱠᱟᱜ ᱞᱮᱜᱮ ᱪᱮᱫ ᱮ ᱧᱮᱞ ᱮᱫᱟ, ᱟᱪᱪᱷᱟ ᱚᱸᱰᱮ ᱢᱟ ᱤᱧ ᱫᱟᱜ ᱥᱮᱫ ᱤᱧ ᱫᱩᱲᱩᱵ ᱞᱮᱱᱟ, ᱪᱮᱫ ᱮ ᱧᱮᱞ ᱮᱫᱟᱭ᱾ ᱟᱫᱚᱧ ᱪᱟᱞᱟᱣ ᱮᱱᱟ, ᱮᱠᱟᱞ ᱧᱮᱞ ᱠᱤᱫᱟᱹᱧ ᱚᱱᱟ ᱯᱟᱹᱫᱷᱟᱹᱲ ᱫᱤᱱ ᱛᱟᱦᱮᱸ ᱠᱟᱱᱟ ᱛᱚ, ᱥᱟᱨᱡᱚᱢ ᱥᱟᱠᱟᱢ ᱧᱩᱨᱦᱟᱹᱣ ᱠᱟᱱ ᱛᱟᱦᱮᱸᱜᱼᱟ᱾ ᱟᱫᱚ ᱚᱱᱟ ᱵᱟᱨᱭᱟ ᱥᱟᱨᱡᱚᱢ ᱥᱟᱠᱟᱢ ᱟᱹᱰᱤ ᱢᱚᱡᱽ ᱟᱴᱮᱫ ᱠᱟᱱᱟ, ᱟᱨ ᱚᱱᱟ ᱥᱟᱨᱡᱚᱢ ᱥᱟᱠᱟᱢ ᱪᱮᱛᱟᱱ ᱨᱮᱜᱮ ᱚᱱᱟ ᱤᱡ ᱫᱚ ᱟᱹᱰᱤ ᱢᱚᱡᱽ ᱧᱩᱨᱦᱟᱹᱣ ᱠᱟᱱᱟ᱾ ᱟᱫᱚᱧ ᱵᱩᱡᱷᱟᱹᱣ ᱠᱮᱫᱟ, ᱦᱚ, ᱱᱚᱜᱼᱚᱭ ᱱᱚᱣᱟ ᱧᱮᱞ ᱛᱮᱜᱮ ᱱᱩᱭ ᱫᱚᱭ ᱢᱟᱹᱞᱩᱢ ᱠᱟᱱᱟᱭ ᱵᱚᱞᱮ, ᱩᱱᱤ ᱫᱚᱭ ᱦᱩᱫᱤᱥᱚᱜ ᱠᱟᱱᱟᱭ ᱵᱚᱞᱮ, ᱵᱟᱝ ᱫᱚ ᱫᱷᱤᱠᱤ ᱛᱩᱞᱩᱡ ᱛᱮᱠᱚ ᱚᱱᱠᱟ ᱟᱴᱮᱫ ᱠᱟᱛᱮ ᱠᱚ ᱤᱭᱟᱹ ᱠᱟᱜ, ᱵᱟᱝ ᱫᱚ ᱵᱚᱞᱮ ᱚᱱᱠᱟ ᱮᱭᱥᱮ ᱜᱮ᱾ ᱟᱫᱚ ᱚᱱᱟ ᱧᱮᱞ ᱠᱮᱫ ᱠᱷᱟᱡ ᱤᱧ ᱫᱚᱧ ᱵᱩᱡᱷᱟᱹᱣ ᱠᱮᱫᱟ, ᱦᱚ, ᱱᱩᱭ ᱫᱚ ᱱᱚᱣᱟ ᱧᱮᱞ ᱛᱮᱜᱮ ᱚᱱᱠᱟ ᱢᱟᱹᱞᱩᱢ ᱠᱟᱱ ᱛᱟᱦᱮᱸᱜ᱾ ᱟᱫᱚ ᱚᱱᱟᱜᱮ ᱟᱹᱰᱤ ᱦᱟᱦᱟᱲᱟ ᱟᱹᱭᱠᱟᱹᱜ ᱠᱟᱱ ᱛᱟᱦᱮᱸ, ᱦᱮᱸ ᱥᱮ ᱵᱟᱝ? ᱛᱚ ᱵᱷᱮᱸᱥᱟᱜ ᱜᱩᱱ ᱥᱩᱛᱨᱚ ᱵᱚᱱ ᱪᱮᱫ ᱠᱮᱫᱟ, 50 ᱟᱨ ᱠᱷᱟᱡ 52᱾ ᱛᱚ ᱡᱮᱭᱥᱮ 50 ᱫᱚ ᱩᱱᱠᱩ ᱚᱠᱚᱭ ᱡᱚᱞ ᱯᱨᱚᱠᱟᱨ ᱠᱷᱟᱡ ᱚᱠᱚᱭ ᱫᱟᱜ ᱨᱮ ᱡᱟᱹᱥᱛᱤ ᱠᱚ ᱠᱩᱥᱤᱜ ᱠᱟᱱ ᱛᱟᱦᱮᱸᱱ, ᱩᱱᱠᱩ ᱫᱚ 50 ᱠᱟᱱ ᱛᱟᱠᱚᱣᱟ ᱜᱩᱱ ᱥᱩᱛᱨᱚ, ᱟᱨ ᱩᱱᱠᱩ ᱫᱟᱞᱫᱟᱞ ᱨᱮ ᱚᱠᱚᱭ ᱠᱚ ᱛᱟᱦᱮᱱ ᱠᱟᱱ, ᱩᱱᱠᱩ ᱫᱚ 52 ᱠᱟᱱ ᱛᱟᱠᱚᱣᱟ ᱜᱩᱱ ᱥᱩᱛᱨᱚ᱾ ᱛᱚ ᱜᱩᱱ ᱥᱩᱛᱨᱚ ᱫᱚ ᱛᱮᱦᱮᱧᱟᱜ ᱫᱚ ᱱᱚᱣᱟ ᱞᱟᱥᱴ ᱵᱷᱤᱰᱤᱭᱳ ᱛᱟᱦᱮᱸ ᱠᱟᱱᱟ, ᱱᱚᱣᱟ ᱫᱚ ᱜᱩᱱ ᱥᱩᱛᱨᱚ ᱱᱤᱛᱚᱜ ᱢᱩᱪᱟᱹᱫ ᱮᱱᱟ᱾ ᱟᱨ ᱦᱟᱱᱟ ᱵᱟᱨᱭᱟ ᱦᱟᱱᱛᱮ ᱛᱟᱦᱮᱸ ᱠᱟᱱᱟ ᱜᱩᱱ ᱥᱩᱛᱨᱚ, ᱚᱱᱟ ᱦᱚᱸ ᱡᱟᱦᱟᱸᱭ ᱵᱟᱯᱮ ᱧᱮᱞ ᱠᱷᱟᱡ ᱧᱮᱞ ᱛᱟᱵᱚᱱ ᱯᱮ, ᱛᱚᱵᱮ ᱢᱚᱡᱽ ᱛᱮᱯᱮ ᱵᱩᱡᱷᱟᱹᱣᱟ᱾ ᱪᱮᱫᱟᱜ ᱡᱮ ᱱᱚᱣᱟ ᱩᱱᱟᱹᱜ ᱱᱚᱛᱮᱱᱟᱜ ᱚᱱᱟ ᱰᱤᱠᱳᱰ ᱚᱠᱟ ᱞᱮᱠᱟ ᱛᱟᱦᱮᱸ ᱠᱟᱱᱟ ᱚᱱᱟ ᱫᱚ ᱵᱟᱹᱧ ᱞᱟᱹᱭ ᱞᱮᱫᱟ, ᱱᱚᱰᱮ ᱚᱞ ᱠᱟᱱ ᱜᱮᱭᱟ, ᱱᱚᱰᱮ ᱧᱮᱞ ᱠᱟᱛᱮ ᱦᱚᱸᱯᱮ ᱤᱭᱟᱹ ᱫᱟᱲᱮᱭᱟᱜᱼᱟ, ᱵᱩᱡᱷᱟᱹᱣ ᱫᱟᱲᱮᱭᱟᱜᱼᱟ᱾ ᱛᱚ ᱛᱮᱦᱮᱧ ᱫᱚ ᱤᱱᱠᱟ ᱜᱮᱵᱚᱱ ᱪᱮᱫᱟ, ᱱᱮᱠᱥᱴ ᱵᱷᱤᱰᱤᱭᱳ ᱫᱚ ᱮᱴᱟᱜᱟᱜ ᱦᱳᱭ ᱥᱚᱠᱮ ᱯᱟᱥᱮᱡ ᱫᱤᱵᱚᱥ ᱨᱮᱭᱟᱜ ᱵᱚᱱ ᱪᱮᱫᱟ ᱱᱟᱦᱟᱜ᱾ ᱛᱚ ᱛᱮᱦᱮᱧᱟᱜ ᱵᱷᱤᱰᱤᱭᱳ ᱫᱚ ᱤᱱᱠᱟ ᱜᱮᱵᱚᱱ ᱪᱮᱫᱟ, ᱟᱨ ᱪᱮᱱᱮᱞ ᱵᱟᱯᱮ ᱥᱟᱵᱥᱠᱨᱟᱭᱤᱵ ᱠᱟᱜ ᱠᱷᱟᱱ ᱥᱟᱵᱥᱠᱨᱟᱭᱤᱵ ᱛᱟᱵᱚᱱ ᱯᱮ᱾